ᱦᱟᱭ ᱯᱷᱨᱮᱱᱰᱥ, ᱡᱚᱛᱚ ᱠᱚᱜᱮ ᱢᱩᱨᱢᱩ ᱮᱥ ᱵᱞᱚᱜ ᱠᱷᱚᱱ ᱥᱟᱹᱜᱩᱱ ᱫᱟᱨᱟᱢ ᱟᱨ ᱥᱟᱹᱜᱩᱱ ᱡᱚᱦᱟᱨ᱾ ᱛᱚ ᱤᱧ ᱱᱤᱛᱚᱜ ᱢᱟᱱᱮ ᱜᱚᱞᱟ ᱨᱮᱱᱟᱜ ᱵᱷᱚᱭᱮᱥ ᱴᱟᱜ ᱵᱩᱡᱷᱟᱹᱣᱮᱫ ᱜᱮᱭᱟ ᱯᱮ ᱡᱮ ᱴᱷᱤᱠ ᱠᱟᱱ ᱛᱤᱧᱟ ᱥᱮ ᱵᱟᱝᱟ᱾ ᱟᱨ ᱛᱟᱹᱦᱩ ᱡᱚᱴᱟᱣ ᱟᱹᱫᱤᱧᱟ ᱮᱭ ᱠᱟᱨᱚᱱ ᱛᱮ, ᱚᱲᱟᱜ ᱨᱮ ᱡᱩᱫᱤᱧ ᱛᱟᱦᱮᱸ ᱠᱚᱜᱼᱟ ᱛᱟᱦᱚᱞᱮ ᱠᱷᱟᱱ ᱫᱚ ᱦᱚᱭᱛᱳ ᱫᱚ ᱩᱱᱟᱹᱜ ᱮᱠᱴᱟ ᱫᱚ ᱵᱟᱝ ᱠᱷᱟᱨᱟᱯ ᱠᱚᱜ ᱛᱤᱧᱟ ᱜᱚᱞᱟ ᱨᱮᱱᱟᱜ ᱵᱷᱚᱭᱮᱥ ᱴᱟᱜ ᱫᱚ᱾ ᱵᱟᱭᱨᱮ ᱨᱮ ᱡᱮᱦᱮᱛᱩ ᱵᱚᱠ ᱵᱚᱠ ᱡᱟᱹᱥᱛᱤ ᱠᱚᱨᱟᱣ ᱦᱩᱭᱩᱜ ᱛᱤᱧᱟ, ᱚᱱᱟ ᱠᱷᱟᱹᱛᱤᱨ ᱱᱚᱣᱟ ᱫᱚ ᱛᱟᱹᱦᱩ ᱡᱚᱴᱟᱣ ᱟᱹᱫᱤᱧᱟ᱾ ᱟᱨ ᱨᱚᱲ ᱦᱚᱸ ᱠᱚᱥᱴᱚ ᱜᱤᱧ ᱵᱩᱡᱷᱟᱹᱣᱮᱫᱼᱟ᱾ ᱦᱮᱡ ᱠᱟᱛᱮ ᱢᱟᱱᱮ ᱫᱚᱢᱮ ᱠᱷᱩᱜ, ᱢᱟᱱᱮ ᱠᱷᱩᱜ ᱜᱮ ᱡᱟᱹᱥᱛᱤ, ᱨᱚᱲᱟᱹᱧ ᱛᱤᱱᱟᱹᱜ ᱴᱟ ᱵᱟᱝᱟ, ᱛᱟᱨ ᱛᱷᱮᱠᱮ ᱡᱟᱹᱥᱛᱤ ᱠᱷᱩᱜᱚᱜ ᱟᱹᱧ᱾ ᱛᱚ ᱚᱱᱟ ᱠᱷᱟᱹᱛᱤᱨ ᱛᱮᱦᱮᱧ ᱚᱱᱟ ᱠᱷᱩᱜ ᱪᱟᱵᱟ ᱠᱷᱟᱹᱛᱤᱨ ᱛᱚ ᱛᱮᱦᱮᱧ ᱜᱷᱚᱨᱣᱟ ᱯᱚᱫᱽᱫᱷᱚᱛᱤ ᱛᱮ ᱢᱤᱫᱴᱟᱝ, ᱢᱟᱱᱮ ᱪᱮᱫ, ᱪᱟ ᱜᱮ ᱟᱨᱠᱤ᱾ ᱛᱚ ᱜᱷᱚᱨᱣᱟ ᱯᱚᱫᱽᱫᱷᱚᱛᱤ ᱛᱮ ᱤᱧ ᱱᱤᱛᱚᱜ ᱚᱱᱟ ᱨᱟᱱᱤᱧ ᱛᱮᱭᱟᱨ ᱡᱚᱝ ᱠᱟᱱᱟ ᱟᱨᱤᱧ ᱧᱩᱭ ᱞᱟᱹᱜᱤᱫᱼᱟ᱾ ᱧᱩ ᱠᱟᱛᱮ ᱛᱤᱱᱟᱹᱜ ᱴᱟ ᱦᱚᱴᱚᱜ ᱴᱟᱜ ᱯᱚᱨᱤᱥᱠᱟᱨ ᱟᱨ ᱵᱷᱟᱹᱜᱤᱜ ᱛᱤᱧᱟ, ᱛᱟᱦᱚᱞᱮ ᱧᱮᱞ ᱛᱟᱵᱚ ᱯᱮ ᱱᱚᱣᱟ ᱵᱞᱚᱜ ᱵᱷᱤᱰᱤᱭᱳ ᱴᱟᱜ ᱟᱨ ᱥᱟᱛᱮ ᱨᱮ ᱛᱟᱦᱮᱱ ᱛᱟᱵᱚ ᱯᱮ ᱪᱮᱫ ᱞᱮᱠᱟ ᱠᱟᱛᱮ ᱤᱧ ᱛᱮᱭᱟᱨᱮᱜᱼᱟ ᱢᱮᱱᱛᱮ᱾ ᱛᱟᱦᱚᱞᱮ ᱪᱚᱞᱚ, ᱛᱟᱦᱚᱞᱮ ᱠᱷᱟᱱᱤᱧ ᱫᱮᱠᱷᱟᱣ ᱟᱵᱚᱱ ᱞᱮᱜᱮ᱾ ᱱᱚᱣᱟ ᱫᱚ ᱟᱫᱟ ᱟᱨ ᱜᱳᱞᱢᱚᱨᱤᱪ ᱤᱧ ᱛᱷᱮᱛᱚ ᱟᱠᱟᱜᱼᱟ᱾ ᱟᱨ ᱱᱚᱣᱟ ᱫᱚ ᱞᱚᱞᱚ ᱫᱟᱜ ᱤᱧ ᱪᱚᱸᱫᱟ ᱟᱠᱟᱜᱼᱟ, ᱞᱚᱞᱚ ᱫᱟᱜ ᱨᱤᱧ ᱮᱢ ᱠᱮᱜᱼᱟ᱾ ᱜᱮᱥ ᱫᱚ ᱪᱟᱵᱟ ᱟᱠᱟᱱ ᱛᱟᱞᱮᱭᱟ, ᱛᱚ ᱚᱱᱟ ᱠᱷᱟᱹᱛᱤᱨ ᱱᱚᱣᱟ ᱛᱮᱦᱮᱧ ᱫᱚ ᱪᱩᱞᱦᱟᱹ ᱨᱮ ᱛᱮᱭᱟᱨ ᱦᱩᱭᱩᱜ ᱠᱟᱱᱟ᱾ ᱜᱮᱥ ᱪᱟᱵᱟ ᱟᱠᱟᱱᱟ᱾ ᱦᱮᱰᱮᱡ ᱦᱚᱪᱚᱱᱚᱜ, ᱠᱟᱹᱴᱤᱡ ᱤᱧ ᱦᱮᱰᱮᱡ ᱦᱚᱪᱚᱭᱟ᱾ ᱱᱚᱜᱼᱚᱭ ᱫᱟᱨᱟ ᱦᱮᱰᱮᱡ ᱦᱩᱭᱱᱟ᱾ ᱱᱤᱛᱚᱜ ᱫᱚᱧ ᱟᱬᱜᱚᱭ ᱛᱤᱧ ᱫᱩᱞᱟ ᱱᱚᱣᱟ᱾ ᱢᱚᱫᱷᱩ ᱱᱚᱣᱟ ᱫᱚ᱾ রাত পর্যন্ত দেখতে থাকতে হবে। ᱟᱹᱣᱨᱤ ᱨᱮᱭᱟᱲᱚᱜᱼᱟ, ᱨᱮᱭᱟᱲ ᱦᱟᱛᱟᱲᱚᱜ᱾ ᱟᱨ ᱨᱮᱭᱟᱲ ᱞᱮᱱᱠᱷᱟᱱ ᱤᱧ ᱧᱩᱭᱟ ᱱᱚᱣᱟ᱾ ᱧᱮᱞ ᱠᱮᱜᱼᱟ ᱯᱮ ᱡᱮ ᱪᱮᱫ ᱞᱮᱠᱟ ᱠᱟᱛᱮ ᱤᱧ ᱛᱮᱭᱟᱨ ᱠᱮᱜᱼᱟ ᱢᱮᱱᱛᱮ᱾ ᱟᱨ ᱱᱚᱣᱟᱧ ᱧᱩᱭᱟ ᱱᱟᱜ ᱛᱮᱦᱮᱧ, ᱱᱚᱣᱟ ᱜᱷᱚᱨᱣᱟ ᱯᱚᱫᱽᱫᱷᱚᱛᱤ᱾ ᱟᱨ ᱱᱚᱜᱼᱚᱭ ᱰᱟᱠᱛᱚᱨ ᱚᱲᱟᱜ ᱠᱷᱚᱱ ᱱᱤᱭᱟᱹ ᱠᱚ ᱨᱟᱱ ᱠᱚᱠᱚ ᱮᱢ ᱠᱟᱫᱤᱧᱟ ᱠᱚ, ᱥᱤᱨᱟᱯ, ᱴᱮᱵᱞᱮᱴ, ᱱᱤᱭᱟᱹ ᱠᱚᱠᱚ ᱮᱢ ᱠᱟᱫᱤᱧᱟ ᱠᱚ᱾ ᱚᱛᱷᱚᱪᱚ ᱨᱟᱱ ᱡᱚᱢ ᱠᱟᱛᱮ ᱠᱳᱱᱳ ᱨᱮᱡᱟᱞᱴ ᱜᱮ ᱱᱤᱛ ᱦᱚᱸ ᱟᱹᱣᱨᱤᱧ ᱧᱟᱢᱟ᱾ ᱢᱚᱱᱮ ᱠᱟᱱᱟ ᱟᱨᱚ ᱫᱤᱥᱨᱟᱹ ᱰᱟᱠᱛᱚᱨ ᱚᱲᱟᱜ ᱪᱟᱞᱟᱜ ᱦᱩᱭᱩᱜ ᱛᱤᱧᱟᱹ, ᱡᱟᱦᱟᱸ ᱛᱚᱵᱮ ᱜᱮ ᱱᱟᱜ ᱨᱮᱡᱟᱞᱴ ᱫᱚᱧ ᱧᱟᱢᱟ᱾ ᱟᱨ ᱱᱚᱣᱟ ᱪᱮᱫ ᱞᱮᱠᱟ ᱠᱟᱛᱮ ᱤᱧ ᱛᱮᱭᱟᱨ ᱠᱮᱫ ᱛᱟᱵᱚ ᱟᱯᱮ ᱧᱮᱞ ᱠᱤᱫᱤᱧᱟ᱾ ᱟᱨ ᱛᱟᱦᱚᱞᱮ ᱠᱷᱟᱱ ᱫᱚ ᱱᱤᱭᱟᱹ ᱵᱞᱚᱜ ᱵᱷᱤᱰᱤᱭᱳ ᱴᱟᱜ ᱞᱟᱭᱤᱠ ᱯᱮ, ᱠᱚᱢᱮᱱᱴ ᱯᱮ ᱟᱨ ᱥᱮᱭᱟᱨ ᱛᱟᱵᱚ ᱯᱮ᱾ ᱟᱨ ᱥᱟᱵᱥᱠᱨᱟᱭᱤᱵ ᱠᱤᱱᱛᱩ ᱟᱞᱚᱯᱮ ᱦᱤᱲᱤᱧ ᱛᱟᱵᱚᱣᱟ᱾ ᱟᱨᱚ ᱱᱮᱠᱥᱴ ᱵᱷᱤᱰᱤᱭᱳ ᱟᱯᱮ ᱥᱟᱶᱛᱮᱧ ᱛᱟᱦᱮᱱᱟ ᱱᱟᱜ᱾ ᱛᱚ ᱱᱤᱛᱚᱜ ᱫᱚ ᱴᱟᱴᱟ᱾